ᱡᱟᱹᱛᱤ ᱡᱩᱫᱤ ᱱᱚᱰᱮ ᱟᱢᱟᱜ ᱵᱟᱧᱪᱟᱣ ᱮᱱᱟ, ᱤᱱᱟᱹ ᱠᱷᱟᱱ ᱟᱢᱟᱜ ᱵᱷᱟᱥᱟ ᱵᱟᱧᱪᱟᱣᱟ᱾ ᱟᱨ ᱵᱷᱟᱥᱟ ᱡᱩᱫᱤ ᱵᱟᱧᱪᱟᱣᱟ, ᱟᱢᱟᱜ ᱡᱟᱦᱟᱸ ᱛᱤᱱᱟᱹᱜ ᱜᱮ ᱥᱚᱝᱥᱠᱨᱤᱛᱤ ᱢᱮᱱᱟᱜᱼᱟ, ᱟᱹᱨᱤᱪᱟᱹᱞᱤ ᱢᱮᱱᱟᱜᱼᱟ, ᱚᱱᱟ ᱠᱚ ᱡᱚᱛᱚ ᱵᱟᱧᱪᱟᱣᱜᱼᱟ᱾ ᱵᱷᱟᱥᱟ ᱥᱟᱞᱟᱜ ᱦᱚᱸ ᱟᱹᱫᱤᱵᱟᱹᱥᱤᱭᱟᱜ ᱢᱟᱱᱮ ᱡᱤᱵᱚᱱ ᱢᱮᱱᱟᱜᱼᱟ᱾ ᱫᱷᱚᱨᱚᱢ ᱥᱟᱞᱟᱜ ᱦᱚᱸ ᱚᱱᱠᱟᱜᱮ ᱡᱤᱵᱚᱱ ᱢᱮᱱᱟᱜᱼᱟ᱾ ᱡᱮ ᱫᱷᱚᱨᱚᱢ ᱵᱟᱭ ᱵᱟᱧᱪᱟᱣᱟ, ᱟᱢ ᱫᱷᱚᱨᱚᱢ ᱵᱟᱢ ᱞᱟᱹᱭᱩᱜᱼᱟ, ᱤᱱᱟᱹᱠᱷᱟᱱ ᱟᱢ ᱦᱚᱲ ᱨᱮ ᱵᱟᱢ ᱞᱮᱠᱷᱟᱜᱼᱟ᱾ ᱩᱱᱠᱩ ᱜᱮᱠᱚ ᱢᱮᱛᱟ ᱠᱚ ᱠᱟᱱᱟ ᱚᱫᱷᱚᱨᱚᱢ, ᱪᱮ ᱥᱚᱡᱷᱮ ᱨᱚᱲ ᱛᱮᱫᱚ ᱚᱫᱷᱚᱢ, ᱚᱫᱷᱚᱢ ᱨᱮᱢ ᱛᱟᱦᱮᱱᱟ᱾ ᱚᱱᱟᱛᱮ ᱫᱷᱚᱨᱚᱢ ᱫᱚ ᱫᱚᱨᱠᱟᱨ᱾ ᱫᱷᱚᱨᱚᱢ ᱫᱚ ᱢᱤᱫᱴᱟᱝ ᱡᱟᱹᱛᱤ ᱪᱮ ᱥᱚᱢᱟᱡᱽ ᱨᱮᱭᱟᱜ ᱠᱷᱩᱱᱴᱤ ᱠᱟᱱᱟ᱾ ᱠᱷᱩᱱᱴᱤ ᱫᱚ ᱢᱤᱫᱴᱟᱝ ᱫᱚᱨᱠᱟᱨ ᱜᱮ᱾ ᱟᱨ ᱚᱱᱠᱟᱜᱮ ᱛᱮᱦᱮᱧ ᱦᱟᱥᱟ ᱦᱚᱸ ᱟᱹᱰᱤ ᱢᱩᱞᱞᱚᱵᱟᱱ ᱡᱤᱱᱤᱥ ᱠᱟᱱᱟ᱾ ᱛᱮᱦᱮᱧ ᱦᱟᱥᱟ ᱨᱮᱜᱮ ᱫᱷᱚᱨᱚᱢ ᱛᱟᱵᱚ ᱢᱮᱱᱟᱜᱼᱟ, ᱚᱸᱰᱮ ᱜᱮ ᱡᱟᱦᱮᱨ ᱜᱟᱲ ᱢᱮᱱᱟᱜᱼᱟ, ᱚᱸᱰᱮ ᱜᱮ ᱡᱟᱹᱛᱤ ᱢᱮᱱᱟᱜᱼᱟ ᱦᱟᱥᱟ ᱨᱮ᱾ ᱛᱮᱦᱮᱧ ᱟᱵᱚ ᱡᱩᱫᱤ ᱡᱟᱹᱛᱤ ᱯᱨᱚᱢᱟᱬ ᱠᱟᱜᱚᱡᱽ ᱥᱟᱠᱟᱢ ᱵᱚ ᱠᱚᱭ ᱠᱚᱣᱟ, ᱡᱟᱹᱛᱤ ᱥᱟᱨᱴᱤᱯᱷᱤᱠᱮᱴ, ᱤᱱᱟᱹᱠᱷᱟᱱ ᱚᱱᱟ ᱴᱤᱠᱚᱴ ᱫᱮᱠᱷᱟᱣ ᱦᱩᱭᱩᱜᱼᱟ᱾ ᱪᱮᱠᱟᱛᱮ ᱚᱸᱰᱮ ᱫᱚ ᱡᱟᱹᱛᱤ ᱥᱟᱱᱛᱟᱲ ᱚᱞ ᱠᱚᱜᱼᱟ ᱛᱚ? ᱟᱫᱚ ᱚᱱᱟᱛᱮ ᱱᱚᱣᱟ ᱛᱤᱱᱟᱹᱜ ᱜᱟᱱ ᱡᱤᱱᱤᱥ ᱫᱚ ᱱᱚᱣᱟ ᱵᱟᱧᱪᱟᱣ ᱦᱩᱭᱩᱜᱼᱟ᱾ ᱟᱨ ᱱᱚᱣᱟ ᱠᱚ ᱟᱵᱚ ᱡᱩᱫᱤ ᱵᱟᱵᱚ ᱵᱟᱧᱪᱟᱣᱟ, ᱤᱱᱟᱹᱠᱷᱟᱱ ᱢᱟᱵᱚ ᱪᱟᱵᱟᱜ ᱠᱟᱱ ᱜᱮᱭᱟ᱾ 30 ᱠᱷᱟᱱ ᱜᱮᱵᱚ ᱪᱟᱵᱟᱜᱼᱟ, ᱰᱷᱮᱨ ᱡᱷᱟᱹᱞ ᱫᱚ ᱟᱨ ᱛᱟᱺᱜᱤ ᱵᱟᱭ ᱦᱩᱭ ᱟᱵᱚᱱᱟ᱾ ᱢᱩᱨᱢᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱞᱤᱧ ᱠᱟᱹᱢᱤ ᱠᱟᱱᱟ ᱟᱨ ᱯᱟᱨᱥᱮᱛ ᱞᱮᱠᱟᱛᱮᱞᱤᱧ ᱠᱟᱹᱢᱤ ᱠᱟᱱᱟ᱾ ᱪᱮᱫ ᱥᱟᱯᱲᱟᱣ ᱛᱟᱦᱮᱸ ᱠᱟᱱᱟ ᱛᱮᱦᱮᱧ? ᱛᱮᱦᱮᱧ ᱫᱚ ᱱᱚᱰᱮ ᱟᱹᱰᱤ ᱢᱟᱨᱟᱝ ᱥᱟᱯᱲᱟᱣ ᱛᱟᱦᱮᱸ ᱠᱟᱱᱟ ᱱᱚᱣᱟ ᱥᱟᱨᱱᱟ ᱫᱷᱚᱨᱚᱢ ᱠᱚᱞᱚᱢ ᱠᱳᱰ ᱤᱫᱤ ᱠᱟᱛᱮ᱾ ᱟᱭᱢᱟ ᱜᱚᱱᱚᱴᱷᱚᱱ ᱦᱮᱡ ᱠᱟᱛᱮ ᱱᱚᱰᱮ ᱞᱮ ᱜᱟᱞᱚᱪ ᱠᱮᱜᱼᱟ ᱡᱮ ᱵᱟᱝᱟ, ᱟᱜᱟᱢᱤ ᱫᱤᱱ ᱨᱮ ᱟᱵᱚ ᱥᱟᱨᱱᱟ ᱫᱷᱚᱨᱚᱢ ᱠᱚᱞᱚᱢ ᱠᱳᱰ ᱫᱚ ᱱᱤᱦᱟᱹᱛᱤ ᱫᱚᱨᱠᱟᱨ ᱜᱮ ᱟᱨ ᱟᱹᱫᱤᱵᱟᱹᱥᱤ ᱠᱚ ᱞᱟᱹᱜᱤᱫ ᱱᱚᱣᱟ ᱫᱚ ᱟᱹᱰᱤ ᱡᱚᱨᱩᱨᱤ ᱫᱚᱨᱠᱟᱨ ᱠᱟᱱᱟ᱾ ᱚᱱᱟᱛᱮ ᱱᱚᱰᱮ ᱞᱮ ᱫᱩᱲᱩᱵ ᱥᱟᱯᱲᱟᱣ ᱞᱮ ᱫᱚᱦᱚ ᱞᱮᱜᱼᱟ᱾ ᱪᱮᱫᱟᱜ ᱥᱮ ᱟᱹᱰᱤᱜᱟᱱ ᱜᱚᱱᱚᱴᱷᱚᱱ ᱫᱚ ᱦᱮᱡ ᱠᱟᱛᱮ ᱱᱚᱰᱮ ᱥᱟᱯᱲᱟᱣ ᱞᱮ ᱫᱚᱦᱚ ᱞᱮᱫ ᱛᱟᱦᱮᱸᱫ᱾ ᱢᱮᱱᱠᱷᱟᱱ ᱜᱚᱢᱠᱮ, ᱱᱚᱣᱟ ᱢᱩᱫᱽᱨᱮ ᱥᱚᱨᱠᱟᱨ ᱢᱟ ᱦᱤᱱᱫᱩ ᱨᱟᱥᱴᱨᱚ ᱵᱮᱱᱟᱣ ᱞᱟᱹᱜᱤᱫ ᱮ ᱪᱷᱩᱴᱟᱹᱣ ᱟᱠᱟᱱᱟ᱾ ᱥᱠᱩᱞ ᱠᱚᱞᱮᱡᱽ ᱨᱮ ᱡᱚᱛᱚ ᱟᱹᱫᱤᱵᱟᱹᱥᱤ ᱜᱤᱫᱽᱨᱟᱹ ᱦᱤᱱᱫᱩ ᱜᱮᱠᱚ ᱚᱞᱮᱫ ᱠᱚᱣᱟ ᱥᱠᱩᱞ ᱠᱚᱞᱮᱡᱽ ᱨᱮ᱾ ᱪᱮᱫ ᱵᱤᱱ ᱢᱮᱱᱟ ᱱᱚᱝᱠᱟ ᱨᱮ ᱥᱟᱨᱱᱟ ᱫᱷᱚᱨᱚᱢ ᱠᱩᱠᱢᱩ? ᱟᱫᱚ ᱱᱚᱰᱮ ᱫᱚ ᱱᱟᱜ ᱧᱮᱞ ᱵᱤᱱ, ᱢᱤᱫᱴᱟᱝ ᱟᱠᱟᱨ ᱛᱮ ᱧᱮᱞᱚᱜ ᱠᱟᱱᱟ, ᱱᱩᱭ ᱥᱚᱨᱠᱟᱨ ᱡᱟᱦᱟᱸᱭ ᱵᱤᱡᱮᱯᱤ ᱥᱚᱨᱠᱟᱨ ᱮ ᱦᱮᱡ ᱟᱠᱟᱱ ᱫᱚ, ᱱᱩᱭ ᱥᱚᱨᱠᱟᱨ ᱫᱚ ᱟᱹᱫᱤᱵᱟᱹᱥᱤ ᱠᱚ ᱢᱩᱲᱯᱩᱪ ᱠᱚ ᱞᱟᱹᱜᱤᱫ ᱮ ᱦᱮᱡ ᱟᱠᱟᱱᱟ᱾ ᱟᱨ ᱱᱩᱭ ᱢᱩᱲᱯᱩᱪ ᱞᱮᱠᱚ ᱠᱷᱟᱱᱮ ᱟᱡ ᱱᱚᱰᱮ ᱦᱤᱱᱫᱩ ᱫᱷᱚᱨᱚᱢ ᱟᱨ ᱦᱤᱱᱫᱩ ᱨᱟᱥᱴᱨᱚ ᱵᱮᱱᱟᱣ ᱨᱮᱱᱟᱜ ᱥᱚᱲᱚᱡᱚᱱᱛᱨᱚᱭ ᱞᱟᱜᱟᱣ ᱟᱠᱟᱫ, ᱠᱤᱱᱛᱩ ᱚᱱᱟ ᱠᱚᱫᱟᱯᱤ ᱵᱟᱝ ᱦᱩᱭ ᱫᱟᱲᱮᱭᱟᱜᱼᱟ᱾ ᱛᱚ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱱᱩᱠᱩ ᱠᱷᱟᱹᱞᱤ ᱱᱟᱥᱮᱱᱟᱜ ᱡᱟᱜᱩᱣᱟᱨ ᱠᱚ ᱠᱚᱢ ᱟᱠᱟᱱᱟ᱾ ᱛᱚ ᱤᱥᱠᱮ ᱵᱟᱫ ᱫᱚ ᱱᱟᱦᱟᱜ ᱯᱩᱨᱟᱹ ᱴᱷᱟᱹᱣᱠᱟᱹ ᱜᱮ ᱥᱟᱨᱱᱟ ᱫᱷᱚᱨᱚᱢ ᱠᱚᱞᱚᱢ ᱠᱳᱰ ᱞᱮ ᱧᱟᱢᱟ ᱢᱮᱱᱛᱮ ᱟᱹᱞᱤᱧᱟᱜ ᱵᱤᱥᱣᱟᱥ, ᱯᱟᱹᱛᱭᱟᱹᱣ ᱢᱮᱱᱟᱜᱼᱟ᱾ ᱥᱟᱨᱱᱟ ᱫᱷᱚᱨᱚᱢ ᱠᱳᱰ ᱦᱟᱛᱟᱣ ᱞᱟᱹᱜᱤᱫ ᱦᱤᱡᱩᱜ ᱠᱟᱱ ᱫᱤᱱ ᱨᱮ ᱪᱮᱫ ᱞᱮᱠᱟ ᱥᱟᱯᱲᱟᱣ ᱛᱟᱦᱮᱱᱟ ᱟᱯᱮᱭᱟᱜ? ᱦᱤᱡᱩᱜ ᱠᱟᱱ ᱫᱤᱱ ᱨᱮ ᱥᱟᱨᱱᱟ ᱫᱷᱚᱨᱚᱢ ᱠᱚᱞᱚᱢ ᱠᱳᱰ ᱥᱟᱯᱲᱟᱣ ᱫᱚ ᱱᱚᱝᱠᱟ, ᱴᱳᱴᱟᱞ ᱡᱟᱦᱟᱸ ᱜᱮ ᱟᱹᱫᱤᱵᱟᱹᱥᱤ ᱥᱚᱝᱜᱚᱴᱷᱚᱱ ᱢᱮᱱᱟᱜ, ᱩᱱᱠᱩ ᱥᱚᱝᱜᱚᱴᱷᱚᱱ ᱢᱟᱫᱽᱫᱷᱚᱢ ᱛᱮᱜᱮ ᱟᱞᱮ ᱟᱹᱛᱩ ᱟᱹᱛᱩ ᱥᱮᱱ ᱠᱟᱛᱮ ᱩᱱᱠᱩ ᱡᱚᱛᱚ ᱦᱚᱲ ᱞᱮ ᱞᱟᱹᱭ ᱟᱠᱚᱣᱟ ᱡᱮ ᱟᱵᱚ ᱥᱟᱨᱱᱟ ᱫᱷᱚᱨᱚᱢ ᱫᱚ ᱱᱤᱦᱟᱹᱛᱤ ᱫᱚᱨᱠᱟᱨ ᱟᱨ ᱥᱟᱨᱱᱟ ᱫᱷᱚᱨᱚᱢ ᱜᱮᱵᱚᱱ ᱚᱞᱟ ᱢᱮᱱᱛᱮ ᱟᱞᱮ ᱵᱤᱥᱣᱟᱥ ᱟᱨ ᱯᱟᱹᱛᱭᱟᱹᱣ ᱢᱮᱱᱟᱜᱼᱟ᱾ ᱟᱹᱞᱤᱧ ᱫᱚ ᱦᱩᱭᱩᱜ ᱠᱟᱱ ᱛᱟᱵᱚᱱᱟᱞᱤᱧ ᱥᱟᱨᱚᱥᱠᱚᱬᱟ ᱵᱞᱚᱠ ᱨᱤᱱᱤᱡ ᱛᱚᱨᱚᱯ ᱯᱟᱨᱜᱟᱱᱟ, ᱱᱚᱣᱟ ᱢᱟᱹᱡᱷᱤ ᱯᱟᱨᱜᱟᱱᱟ ᱢᱟᱦᱟᱞ ᱨᱮᱞᱤᱧ ᱠᱟᱹᱢᱤᱭᱟ᱾ ᱛᱚ ᱛᱮᱦᱮᱧᱟᱜ ᱥᱟᱯᱲᱟᱣ ᱫᱚ ᱛᱟᱦᱮᱸ ᱠᱟᱱᱟ ᱡᱮᱦᱨᱤᱝᱜᱤ ᱠᱞᱟᱵᱽ ᱯᱟᱦᱴᱟ ᱥᱮᱱ ᱠᱷᱚᱱ ᱟᱹᱛᱩ ᱱᱟᱨᱟᱱᱰᱤ, ᱡᱮ ᱱᱚᱣᱟ ᱥᱟᱯᱲᱟᱣ ᱫᱚ ᱛᱟᱦᱮᱸ ᱠᱟᱱᱟ ᱡᱟᱦᱮᱨ ᱜᱟᱲ ᱠᱷᱚᱱ ᱵᱚᱸᱜᱟ ᱠᱚ ᱠᱩᱢᱵᱽᱲᱩᱜ ᱠᱟᱱᱟ᱾ ᱡᱮ ᱡᱟᱦᱮᱨ ᱜᱟᱲ ᱠᱷᱚᱱ ᱵᱚᱸᱜᱟ ᱠᱚ ᱠᱩᱢᱵᱽᱲᱩ ᱠᱟᱱᱟ, ᱟᱵᱚᱣᱟᱜ ᱫᱷᱚᱨᱚᱢ ᱠᱚ ᱢᱟᱞᱚᱴᱮᱫ ᱛᱟᱵᱚᱱᱟ᱾ ᱚᱱᱟ ᱡᱟᱦᱮᱨ ᱜᱟᱲ ᱨᱮ ᱛᱚ ᱟᱵᱚᱨᱮᱱ ᱵᱚᱸᱜᱟ ᱫᱚᱠᱚ ᱪᱟᱯᱟᱫ ᱜᱤᱰᱤ ᱠᱟᱠᱚ ᱠᱟᱱᱛᱮ ᱚᱸᱰᱮ ᱦᱟᱹᱬᱩ ᱵᱚᱸᱜᱟ ᱟᱨ ᱦᱟᱹᱬᱩᱣᱟᱜ ᱯᱚᱛᱠᱟ ᱠᱚ ᱟᱠᱟ ᱦᱚᱴᱚ ᱟᱵᱚᱱ ᱠᱟᱱᱟ᱾ ᱛᱚ ᱚᱱᱟ ᱠᱚ ᱤᱫᱤ ᱠᱟᱛᱮ ᱛᱮᱦᱮᱧ ᱯᱩᱱᱭᱟᱹ ᱥᱚᱝᱜᱚᱴᱷᱚᱱ ᱱᱚᱰᱮ ᱢᱮᱥᱟ ᱠᱟᱛᱮ ᱱᱚᱰᱮ ᱢᱤᱫᱴᱟᱝ ᱟᱹᱰᱤ ᱢᱟᱨᱟᱝ ᱢᱟᱱᱮ ᱢᱤᱴᱤᱝ ᱞᱮ ᱟᱭᱳᱡᱚᱱ ᱠᱮᱜᱼᱟ᱾ ᱟᱭᱳᱡᱚᱱ ᱪᱮᱛᱟᱱ ᱨᱮᱞᱮ ᱧᱮᱞ ᱠᱮᱜᱼᱟ ᱟᱞᱮᱭᱟᱜ ᱱᱚᱣᱟ ᱢᱟᱲᱟᱝ ᱨᱮ ᱡᱟᱦᱟᱸ ᱛᱤᱱᱟᱹᱜ ᱫᱟᱹᱵᱤ ᱯᱚᱛᱨᱚ ᱠᱚ ᱮᱢ ᱟᱠᱟᱱᱟ, ᱯᱨᱚᱥᱟᱥᱚᱱᱤᱠ ᱴᱷᱮᱱ ᱮᱢ ᱟᱠᱟᱱᱟ, ᱠᱚᱞᱮᱠᱴᱚᱨ ᱴᱷᱮᱱ ᱮᱢ ᱟᱠᱟᱱᱟ, ᱪᱮᱫ ᱦᱚᱸ ᱵᱟᱝ ᱠᱟᱨᱣᱟᱭ ᱵᱟᱝ ᱦᱟᱛᱟᱣ ᱞᱮᱱᱟ᱾ ᱚᱱᱟᱛᱮ ᱛᱷᱟᱨᱰ ᱯᱷᱮᱡᱽ ᱨᱮᱫᱚ ᱱᱚᱣᱟ ᱞᱮ ᱪᱚᱨᱪᱟᱭᱮᱜᱼᱟ, ᱟᱵᱚᱣᱟᱜ ᱫᱷᱚᱨᱚᱢ ᱠᱳᱰ ᱡᱩᱫᱤ ᱵᱟᱝ ᱛᱟᱦᱮᱱᱟ, ᱮᱱᱠᱷᱟᱱ ᱡᱟᱦᱮᱨ ᱜᱟᱲ ᱦᱚᱸ ᱵᱟᱝ ᱛᱟᱦᱮᱱ ᱛᱟᱵᱚᱱᱟ ᱱᱟᱦᱟᱜ᱾ ᱛᱚ ᱚᱱᱟ ᱤᱫᱤ ᱠᱟᱛᱮ ᱟᱞᱮ ᱡᱟᱦᱮᱨ ᱜᱟᱲ ᱫᱷᱟᱹᱵᱤᱡ ᱱᱚᱣᱟ ᱞᱮ ᱞᱟᱹᱜᱤᱫ ᱫᱟᱹᱵᱤᱭᱮᱜᱼᱟ᱾ ᱯᱳᱭᱞᱳ ᱛᱮᱫᱚ ᱥᱟᱨᱱᱟ ᱫᱷᱚᱨᱚᱢ ᱫᱚᱨᱠᱟᱨ᱾ ᱥᱟᱨᱱᱟ ᱫᱷᱚᱨᱚᱢ ᱢᱟᱱᱱᱚᱛᱟ ᱡᱩᱫᱤ ᱟᱵᱚ ᱵᱚᱱ ᱧᱟᱢ ᱠᱮᱜᱼᱟ, ᱮᱱᱠᱷᱟᱱ ᱫᱚ ᱵᱷᱟᱨᱚᱛ ᱵᱚᱨᱥᱚ ᱨᱮ ᱟᱹᱫᱤᱵᱟᱹᱥᱤ ᱠᱚᱣᱟᱜ ᱡᱟᱦᱮᱨ ᱜᱟᱲ ᱵᱟᱧᱪᱟᱜᱼᱟ᱾ ᱟᱨ ᱵᱟᱝ ᱵᱟᱧᱪᱟᱣ ᱞᱮᱱᱠᱷᱟᱱ ᱡᱟᱦᱮᱨ ᱜᱟᱲ ᱟᱵᱚᱨᱮᱱ ᱵᱚᱸᱜᱟ ᱵᱩᱨᱩ ᱦᱚᱸ ᱵᱟᱠᱚ ᱵᱟᱧᱪᱟᱜᱼᱟ, ᱟᱵᱚ ᱦᱚᱸ ᱵᱟᱵᱚᱱ ᱵᱟᱧᱪᱟᱜᱼᱟ᱾ ᱡᱩᱫᱤ ᱟᱹᱫᱤᱵᱟᱹᱥᱤ ᱵᱚᱱ ᱵᱟᱧᱪᱟᱜᱼᱟ, ᱮᱱᱠᱷᱟᱱ ᱫᱚ ᱡᱩᱢᱤᱫ ᱟᱨ ᱡᱚᱴᱟᱣ ᱟᱹᱛᱩ ᱟᱹᱛᱩ ᱨᱮ ᱢᱟᱹᱡᱷᱤ ᱠᱚ ᱡᱚᱛᱚ ᱵᱚᱱ ᱡᱟᱜᱽᱣᱟᱨ ᱠᱚᱣᱟ ᱟᱨ ᱢᱤᱫ ᱛᱮᱵᱚᱱ ᱛᱟᱲᱟᱢ ᱦᱚᱪᱚ ᱠᱚᱣᱟ᱾ ᱢᱮ 20 ᱛᱟᱹᱨᱤᱠᱷ ᱛᱮ ᱞᱟᱠᱷ ᱞᱟᱠᱷ ᱦᱚᱲ ᱡᱮᱢᱚᱱ ᱥᱟᱨᱚᱥᱠᱚᱬᱟ ᱵᱞᱚᱠ ᱥᱛᱚᱨᱤᱭᱚ ᱨᱮ ᱟᱵᱚᱣᱟᱜ ᱢᱤᱫᱴᱟᱝ ᱨᱮᱞᱤ ᱦᱩᱭᱩᱜ ᱢᱟ, ᱢᱟᱨᱟᱝ ᱫᱷᱟᱨᱟ ᱢᱟᱱᱮ ᱥᱚᱝᱜᱨᱟᱢ ᱦᱩᱭᱩᱜ ᱢᱟ᱾ ᱛᱚᱵᱮᱱᱟ ᱚᱱᱟ ᱥᱚᱝᱜᱨᱟᱢ ᱨᱮ ᱵᱷᱟᱨᱚᱛ ᱨᱤᱱᱤᱡ ᱟᱵᱚ ᱨᱟᱥᱴᱨᱚᱯᱚᱛᱤ ᱦᱚᱸ ᱧᱮᱞ ᱵᱟᱲᱟᱭ ᱛᱟᱵᱚᱱ ᱢᱟᱭ, ᱟᱵᱚᱨᱮᱱ BDO, collector, ᱥᱟᱵ ᱠᱚᱞᱮᱠᱴᱚᱨ, DC ᱠᱚ ᱡᱚᱛᱚ ᱠᱚ ᱵᱟᱲᱟᱭ ᱫᱟᱲᱮᱭᱟᱜ ᱢᱟ᱾ ᱨᱟᱡᱽᱡᱚᱯᱟᱲ ᱡᱟᱦᱟᱸᱭ ᱢᱮᱱᱟᱭ ᱛᱟᱵᱚᱱᱟ, ᱩᱱᱤ ᱟᱵᱚᱭ ᱟᱫᱮᱫ ᱵᱚᱱᱟ, ᱨᱟᱡᱽᱡᱚᱯᱟᱲ ᱦᱚᱸ ᱜᱤᱨᱟᱹ ᱵᱚᱱ ᱮᱢᱟᱭᱟ᱾ ᱡᱩᱫᱤ ᱦᱟᱯᱮᱱ ᱫᱤᱱ ᱨᱮ ᱥᱟᱱᱛᱟᱲ ᱠᱚ ᱟᱢ ᱟᱫ ᱥᱟᱱᱟᱭᱮᱫ ᱢᱮᱭᱟ, ᱛᱟᱦᱚᱞᱮ ᱢᱮᱱᱠᱷᱟᱱ ᱟᱞᱮ ᱟᱫᱚᱜ ᱢᱟᱲᱟᱝ ᱨᱮ ᱟᱹᱰᱤ ᱢᱟᱨᱟᱝ ᱢᱟᱨᱟᱝ ᱦᱟᱝᱜᱟᱢᱟ ᱞᱮ ᱵᱮᱱᱟᱣᱟ᱾ ᱢᱟᱱᱮ ᱟᱹᱫᱤᱵᱟᱹᱥᱤ ᱞᱟᱹᱜᱤᱫ ᱫᱚ ᱡᱟᱦᱟᱸ ᱛᱤᱱᱟᱹᱜ ᱦᱚᱠ ᱧᱟᱢ ᱥᱟᱱᱟ ᱞᱮᱭᱟ, ᱵᱷᱟᱨᱚᱛ ᱨᱮᱱᱟᱜ ᱨᱮᱞ ᱪᱟᱠᱟ ᱦᱚᱸᱞᱮ ᱵᱚᱸᱫᱟ, ᱜᱟᱹᱰᱤ ᱢᱚᱴᱚᱨ ᱨᱟᱥᱛᱟ ᱞᱮ ᱵᱚᱸᱫᱟ, ᱜᱚᱴᱟ ᱯᱟᱲᱟ ᱵᱚᱸᱫᱽ ᱨᱮᱱᱟᱜ ᱞᱮ ᱩᱭᱦᱟᱹᱨᱟ᱾ ᱩᱭᱦᱟᱹᱨᱮᱜᱼᱟ, ᱱᱚᱣᱟ ᱨᱮ ᱚᱠᱚᱭ ᱚᱠᱚᱭ ᱥᱚᱝᱜᱚᱴᱷᱚᱱ ᱠᱚ ᱮᱱᱛᱮ ᱥᱟᱨᱱᱟ ᱫᱷᱚᱨᱚᱢ ᱦᱩᱞᱥᱟᱹᱭ ᱯᱮ, ᱢᱟᱱᱮ ᱯᱮ ᱛᱚᱸᱜᱮᱭᱟ? ᱚᱠᱚᱭ ᱚᱠᱚᱭ ᱥᱚᱝᱜᱚᱴᱷᱚᱱ ᱥᱟᱞᱟᱜ ᱯᱮ ᱢᱤᱫᱩᱱ ᱠᱮᱜᱼᱟ ᱛᱮᱦᱮᱧ? ᱦᱚᱸ, ᱛᱮᱦᱮᱧ ᱫᱚ ᱚᱱᱟ ᱥᱚᱝᱜᱚᱴᱷᱚᱱ ᱞᱟᱹᱜᱤᱫ ᱛᱮᱫᱚ ᱦᱟᱸᱜ ᱱᱚᱝᱠᱟᱱ ᱠᱚᱠᱚ ᱢᱟᱲᱟᱝ ᱟᱠᱟᱱ ᱛᱟᱵᱚᱱᱟ᱾ ᱱᱚᱣᱟ ᱥᱟᱨᱚᱥᱠᱚᱬᱟ ᱵᱞᱚᱠ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ, ᱫᱚᱥᱟᱨ ᱛᱮ ᱢᱮᱱᱟᱭᱟ ᱵᱷᱚᱸᱡᱽ ᱠᱷᱮᱨᱣᱟᱲ ᱡᱩᱢᱤᱫ, ᱛᱮᱥᱟᱨ ᱛᱮ ᱢᱮᱱᱟᱭᱟ ᱚᱞ ᱤᱱᱰᱤᱭᱟ ᱪᱮᱢᱮᱫ ᱟᱥᱲᱟ ᱨᱮᱱ ᱠᱟᱹᱢᱤᱭᱟᱹ ᱠᱚ, ᱯᱩᱱᱟᱹᱜ ᱨᱮᱫᱚ ᱢᱮᱱᱟᱜ ᱠᱚᱣᱟ ᱟᱹᱫᱤᱵᱟᱹᱥᱤ ᱥᱮᱸᱜᱮᱞ ᱚᱵᱷᱤᱡᱟᱱ᱾ ᱡᱚᱛᱚ ᱥᱚᱝᱜᱚᱴᱷᱚᱱ ᱜᱮ ᱢᱮᱥᱟ ᱠᱟᱛᱮ ᱚᱱᱟ ᱟᱱᱫᱳᱞᱚᱱ ᱫᱚᱞᱮ ᱦᱩᱭ ᱦᱚᱪᱚᱭᱟ᱾ ᱟᱨ ᱤᱱᱟᱹᱜ ᱛᱮ ᱡᱩᱫᱤ ᱥᱚᱨᱠᱟᱨ ᱵᱟᱭ ᱢᱟᱱᱟᱣ ᱵᱟᱛᱟᱣ ᱞᱮᱭᱟ, ᱮᱱᱠᱷᱟᱱ ᱟᱨᱦᱚᱸ ᱢᱟᱲᱟᱝ ᱥᱮᱱ ᱞᱮ ᱛᱟᱲᱟᱢᱟ᱾ ᱟᱫᱚ ᱜᱚᱢᱠᱮ, ᱱᱚᱰᱮ ᱧᱮᱞ ᱧᱟᱢᱚᱜ ᱠᱟᱱᱟ, ᱟᱹᱫᱤᱵᱟᱹᱥᱤ ᱨᱮᱱ ᱛᱤᱨᱞᱟᱹ ᱠᱚ ᱟᱨ ᱟᱹᱫᱤᱵᱟᱹᱥᱤ ᱦᱚᱲ ᱦᱚᱯᱚᱱ ᱠᱚ ᱛᱮᱦᱮᱧ ᱢᱚᱱᱫᱤᱨ ᱨᱮᱠᱚ ᱵᱚᱸᱜᱟ ᱵᱩᱨᱩᱭᱮᱫᱼᱟ᱾ ᱛᱮᱦᱮᱧ ᱧᱮᱞ ᱵᱤᱱ, ᱫᱩᱨᱜᱟᱹ ᱯᱩᱡᱟᱹ, ᱟᱨᱦᱚᱸ ᱱᱚᱣᱟ ᱡᱚᱜᱚᱱᱱᱟᱛᱷ ᱢᱚᱱᱫᱤᱨ ᱠᱚᱨᱮ ᱮᱱᱮᱡᱮᱜᱼᱟ ᱠᱚ, ᱥᱮᱨᱮᱧᱮᱜᱼᱟ ᱠᱚ, ᱦᱚᱱᱩᱢᱟᱱ ᱢᱚᱱᱫᱤᱨ, ᱚᱱᱟ ᱦᱚᱱᱩᱢᱟᱱ ᱡᱚᱭᱚᱱᱛᱤ ᱠᱚᱨᱮ ᱠᱚ ᱮᱱᱮᱡ ᱥᱮᱨᱮᱧᱮᱜᱼᱟ᱾ ᱫᱤᱥᱚᱢ ᱦᱚᱲ ᱠᱚ ᱢᱮᱱᱮᱜᱼᱟ, ᱟᱹᱫᱤᱵᱟᱹᱥᱤ ᱡᱚᱛᱚ ᱯᱮ ᱦᱤᱱᱫᱩ ᱠᱟᱱᱟ, ᱦᱤᱱᱫᱩ ᱵᱚᱸᱜᱟ ᱵᱩᱨᱩ ᱨᱮᱯᱮ ᱵᱷᱟᱜᱽ ᱯᱮ ᱦᱟᱛᱟᱣᱮᱜᱼᱟ᱾ ᱟᱨ ᱟᱹᱰᱤ ᱱᱟᱯᱟᱭ ᱠᱟᱛᱷᱟ ᱠᱟᱱᱟ ᱜᱚᱢᱠᱮ᱾ ᱥᱟᱨᱱᱟ ᱠᱳᱰ ᱠᱟᱛᱷᱟ ᱵᱤᱱ ᱨᱚᱲᱮᱜᱼᱟ᱾ ᱚᱱᱟ ᱫᱚ ᱟᱹᱰᱤ ᱱᱟᱯᱟᱭ ᱠᱟᱛᱷᱟ ᱵᱤᱱ ᱠᱩᱞᱤ ᱠᱮᱫ ᱞᱤᱧᱟ, ᱡᱮᱦᱮᱛᱩ ᱟᱹᱞᱤᱧ ᱞᱤᱧ ᱵᱟᱲᱟᱭ ᱫᱟᱲᱮᱭᱟᱜ ᱠᱟᱱᱟ ᱵᱷᱟᱨᱚᱛ ᱵᱚᱨᱥᱚ ᱪᱟᱞᱟᱜ ᱠᱟᱱᱟ ᱥᱚᱝᱵᱤᱫᱷᱟᱱ ᱫᱷᱟᱨᱟᱛᱮ, ᱢᱮᱱᱠᱷᱟᱱ ᱚᱱᱟ ᱜᱚᱱᱚᱛᱚᱱᱛᱨᱚ ᱡᱟᱦᱟᱸ ᱛᱤᱱ ᱦᱤᱞᱳᱜ ᱠᱷᱚᱱ ᱵᱚᱞᱚ ᱟᱠᱟᱱ, ᱚᱱᱟ ᱟᱵᱚᱨᱮᱱ ᱱᱮᱛᱟ ᱢᱚᱱᱛᱨᱤ ᱠᱚ ᱟᱹᱠᱷᱨᱤᱧᱮᱫ ᱵᱚᱱᱟ᱾ ᱱᱮᱛᱟ ᱢᱚᱱᱛᱨᱤ ᱴᱟᱠᱟ ᱯᱩᱭᱥᱟᱹ ᱠᱚ ᱮᱢᱟ ᱵᱚᱱ ᱠᱟᱱᱟ, ᱛᱩᱢᱫᱟᱜ ᱴᱟᱢᱟᱠ ᱠᱚ ᱜᱚᱜ ᱦᱚᱪᱚᱭᱮᱫ ᱵᱚᱱᱟ, ᱰᱚᱢ ᱦᱟᱹᱲᱤ ᱜᱟᱹᱥᱤ ᱠᱚ ᱥᱟᱡᱟᱣ ᱟᱠᱟᱫ ᱵᱚᱱᱟ᱾ ᱩᱱᱠᱩ ᱫᱚ ᱡᱟᱦᱟᱸᱭ ᱜᱮ ᱱᱤᱛᱚᱜ ᱟᱵᱚ ᱥᱟᱱᱛᱟᱲ ᱵᱚᱱ ᱱᱚᱝᱠᱟ ᱟᱠᱟᱱᱟ, ᱡᱟᱦᱟᱸᱭ ᱜᱮ ᱴᱟᱠᱟᱭ ᱮᱢᱟ ᱵᱚᱱ ᱠᱟᱱᱟ, ᱩᱱᱤ ᱛᱟᱭᱚᱢ ᱨᱮ ᱞᱟᱠᱷ ᱞᱟᱠᱷ ᱦᱚᱲ ᱠᱚ ᱪᱟᱞᱟᱜ ᱠᱟᱱᱟ ᱟᱨ ᱮᱱᱮᱡ ᱦᱚᱸᱠᱚ ᱮᱱᱮᱡ ᱠᱟᱱᱟ, ᱥᱮᱨᱮᱧ ᱦᱚᱸᱠᱚ ᱥᱮᱨᱮᱧᱟ, ᱱᱤᱡᱮᱨ ᱮᱨᱟ ᱢᱟᱹᱭᱩ ᱤᱫᱤ ᱠᱟᱛᱮ ᱦᱚᱸᱠᱚ ᱪᱟᱞᱟᱜ ᱠᱟᱱᱟ᱾ ᱪᱮᱫᱟᱜ? ᱴᱟᱠᱟ ᱠᱷᱟᱹᱛᱤᱨ᱾ ᱟᱵᱚ ᱟᱹᱫᱤᱵᱟᱹᱥᱤ ᱠᱚ ᱴᱟᱠᱟ ᱨᱮᱵᱚᱱ ᱠᱚᱢ ᱜᱮᱭᱟ ᱟᱨ ᱜᱮᱭᱟᱱ ᱟᱨ ᱵᱩᱫᱷᱤ ᱛᱮᱵᱚᱱ ᱠᱷᱟᱴᱚ ᱜᱮᱭᱟ᱾ ᱪᱮᱫᱟᱜ? ᱚᱱᱟ ᱞᱮᱠᱟᱱ ᱟᱹᱭᱩᱨᱤᱭᱟᱹ ᱠᱚ ᱟᱨ ᱚᱱᱟ ᱞᱟᱹᱜᱤᱫ ᱢᱮᱱ ᱫᱟᱨᱟᱢ ᱡᱟᱸᱜᱮ ᱦᱚᱲ ᱚᱠᱚᱭ ᱦᱚᱸ ᱱᱚᱣᱟ ᱥᱟᱶᱛᱟ ᱨᱮ ᱵᱟᱵᱚᱱ ᱦᱩᱭᱩᱜ ᱠᱟᱱᱟ᱾ ᱛᱚ ᱵᱟᱲᱟᱭ ᱢᱟ ᱟᱨ ᱱᱤᱡᱮ ᱜᱮᱵᱚᱱ ᱴᱷᱤᱠᱟᱹᱜ ᱢᱟ, ᱤᱧ ᱫᱚ ᱫᱤᱠᱩ ᱵᱚᱸᱜᱟ ᱥᱮᱵᱟ ᱦᱚᱲᱤᱧ ᱵᱟᱝ ᱠᱟᱱᱟ, ᱤᱧ ᱫᱚ ᱢᱩᱨᱛᱤ ᱵᱚᱸᱜᱟ ᱥᱮᱵᱟ ᱦᱚᱲᱤᱧ ᱵᱟᱝ ᱠᱟᱱᱟ, ᱮᱱᱠᱷᱟᱱ ᱤᱧ ᱫᱚ ᱫᱷᱤᱨᱤ ᱫᱟᱨᱮ ᱵᱚᱸᱜᱟ ᱦᱚᱲ ᱠᱟᱹᱱᱟᱹᱧ, ᱪᱮᱫᱟᱜ ᱤᱧ ᱪᱟᱞᱟᱜᱼᱟ ᱫᱩᱨᱜᱟᱹ ᱯᱩᱡᱟᱹ, ᱪᱮᱫᱟᱜ ᱤᱧ ᱪᱟᱞᱟᱜᱼᱟ ᱠᱟᱹᱞᱤ ᱯᱩᱡᱟᱹ, ᱟᱨ ᱪᱮᱫᱟᱜ ᱤᱧ ᱨᱚᱲᱟ ᱫᱤᱠᱩ ᱛᱮ? ᱛᱚ ᱚᱱᱟ ᱞᱟᱹᱜᱤᱫ ᱢᱟ ᱜᱩᱨᱩ ᱜᱚᱢᱠᱮ ᱵᱷᱟᱥᱟᱭ ᱮᱢ ᱟᱠᱟᱫ ᱵᱚᱱᱟ, ᱡᱟᱹᱛᱤ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱚᱞ ᱢᱮᱱᱟᱜ ᱛᱟᱢᱟ᱾ ᱱᱚᱣᱟ ᱠᱚ ᱡᱩᱫᱤ ᱵᱟᱢ ᱩᱭᱦᱟᱹᱨ ᱫᱟᱲᱮᱭᱟᱜ ᱠᱟᱱ ᱠᱷᱟᱱ ᱫᱚ ᱪᱮᱫᱟᱜ ᱪᱟᱞᱟᱜ ᱜᱮᱭᱟᱢ? ᱛᱚ ᱚᱱᱟᱛᱮ ᱴᱟᱠᱟ ᱞᱩᱵᱷᱤ ᱟᱨ ᱫᱟᱠᱟ ᱞᱩᱵᱷᱤ, ᱡᱤᱞ ᱫᱟᱠᱟ ᱥᱚᱲᱮ, ᱟᱵᱚᱨᱮᱱ ᱦᱚᱲ ᱫᱚᱠᱚ ᱨᱟᱹᱥᱠᱟᱹᱜᱼᱟ, ᱚᱱᱟ ᱛᱮᱠᱚ ᱪᱟᱞᱟᱜ ᱠᱟᱱᱟ᱾ ᱠᱤᱱᱛᱩ ᱚᱱᱟ ᱫᱚ ᱟᱠᱚᱣᱟᱜ ᱴᱟᱴᱣᱟᱥ ᱢᱮᱴᱟᱣ ᱜᱮ᱾ ᱦᱤᱱᱫᱩ ᱫᱚᱠᱚ ᱵᱟᱝ ᱠᱟᱱᱟ᱾ ᱦᱤᱱᱫᱩ ᱫᱚᱠᱚ ᱵᱟᱝ ᱠᱟᱱᱟ ᱩᱱᱠᱩ ᱫᱚ᱾ ᱱᱚᱣᱟ ᱞᱮᱠᱟᱱ ᱠᱟᱹᱢᱤ ᱦᱚᱨᱟ ᱦᱤᱡᱩᱜ ᱠᱟᱱ ᱫᱤᱱ ᱨᱮ ᱪᱮᱫ ᱞᱮᱠᱟᱛᱮ ᱯᱮ ᱨᱩᱠᱟᱹᱣ ᱫᱟᱲᱮᱭᱟᱠᱚᱣᱟ ᱟᱹᱫᱤᱢ ᱠᱚ? ᱮᱴᱟᱜ ᱡᱟᱹᱛᱤ ᱯᱨᱳᱜᱨᱟᱢ, ᱮᱴᱟᱜ ᱫᱤᱠᱩ ᱥᱟᱞᱟᱜ ᱢᱮᱱᱫᱚ ᱵᱚᱸᱜᱟ ᱵᱩᱨᱩ, ᱡᱟᱦᱟᱸ ᱡᱮ ᱦᱤᱱᱫᱩ ᱫᱷᱚᱨᱚᱢ ᱠᱚᱨᱮ ᱱᱚᱜᱼᱚ ᱱᱚᱝᱠᱟ ᱵᱚᱸᱜᱟ ᱠᱚ ᱢᱮᱥᱟᱜ ᱠᱟᱱᱟ, ᱦᱚᱲ ᱠᱚ ᱢᱮᱱᱟ ᱦᱤᱱᱫᱩ ᱠᱟᱱᱟ ᱠᱚ᱾ ᱟᱫᱚ ᱱᱚᱣᱟ ᱠᱟᱱᱟ ᱚᱱᱟ ᱨᱮᱱᱟᱜ ᱥᱚᱲᱚᱡᱚᱱᱛᱨᱚ ᱫᱚ᱾ ᱡᱟᱦᱟᱸ ᱞᱮᱠᱟ ᱱᱤᱛᱚᱜ ᱢᱚᱱᱫᱤᱨ ᱠᱚ ᱥᱟᱡᱟᱣ ᱠᱟᱱᱟ ᱵᱟᱢᱲᱮ, ᱡᱮ ᱡᱟᱦᱟᱸᱭ ᱜᱮ ᱢᱤᱫ ᱛᱷᱟᱹᱨᱤ ᱞᱟᱹᱰᱩ ᱵᱟᱠᱷᱟᱱ ᱢᱤᱫ ᱠᱷᱟᱞᱟ ᱞᱟᱹᱰᱩ ᱤᱫᱤᱭᱟ, ᱢᱮᱛᱟᱭᱟ 500 ᱴᱟᱠᱟ ᱮᱢ ᱢᱮ ᱚᱸᱰᱮ ᱜᱚᱲᱚ ᱞᱟᱹᱜᱤᱫ᱾ ᱩᱱ ᱩᱛᱟᱹᱨ ᱱᱟ ᱥᱟᱱᱛᱟᱲ ᱠᱚ ᱯᱟᱹᱪᱷᱞᱟᱹ ᱚᱸᱰᱮ 500 ᱴᱟᱠᱟ ᱮᱢ ᱠᱟᱛᱮ ᱜᱚᱲᱚ ᱦᱩᱭᱩᱜ ᱠᱟᱱ ᱫᱚ, ᱟᱨ ᱡᱟᱦᱮᱨ ᱜᱟᱲ ᱨᱮ ᱠᱷᱟᱱ ᱫᱚ ᱢᱤᱫ ᱠᱚᱲᱟ ᱪᱟᱣᱞᱮ ᱢᱤᱫᱴᱟᱝ ᱵᱩᱥᱟᱹᱜ ᱠᱷᱟᱱ ᱜᱮ ᱵᱚᱸᱜᱟ ᱵᱩᱨᱩ ᱠᱚ ᱥᱮᱵᱟᱜ ᱠᱟᱱ ᱛᱟᱵᱚᱱᱟ᱾ ᱟᱨ ᱡᱩᱜᱽ ᱡᱩᱜᱽ ᱟᱵᱚ ᱡᱤᱣᱤ ᱵᱟᱧᱪᱟᱣ ᱦᱮᱡ ᱟᱹᱜᱩ ᱟᱠᱟᱱ ᱛᱟᱵᱚᱱᱟ᱾ ᱛᱚ ᱢᱮᱱᱠᱷᱟᱱ ᱚᱸᱰᱮ ᱫᱚ ᱮᱲᱮ ᱦᱚᱪᱚᱜ ᱠᱟᱱᱟ ᱵᱚᱱ ᱢᱮᱱᱛᱮ ᱵᱚᱱ ᱵᱩᱡᱷᱟᱹᱣ ᱱᱟ ᱱᱤᱡᱮ ᱱᱤᱡᱮ ᱛᱮᱜᱮ, ᱮᱱᱠᱷᱟᱱ ᱚᱸᱰᱮ ᱫᱚ ᱱᱟᱜ ᱵᱟᱝ ᱛᱟᱵᱚᱱᱟ᱾ ᱱᱟᱨᱟᱱᱰᱤ ᱟᱹᱛᱩ ᱨᱤᱱᱤᱡ ᱢᱟᱹᱡᱷᱤ ᱵᱟᱵᱟ ᱟᱨ ᱛᱮᱦᱮᱧ ᱡᱟᱦᱟᱸ ᱱᱚᱣᱟ ᱡᱟᱹᱦᱤᱨᱟᱺᱜᱤ ᱠᱞᱟᱵᱽ ᱱᱟᱨᱟᱱᱰᱤ, ᱟᱫᱚ ᱟᱞᱮᱭᱟᱜ ᱱᱚᱣᱟ ᱠᱩᱨᱩᱢᱩᱴᱩ ᱛᱮ ᱛᱮᱦᱮᱧ ᱥᱟᱛᱴᱤ ᱥᱚᱝᱜᱚᱴᱷᱚᱱ ᱨᱤᱱ ᱟᱹᱭᱩᱨᱤᱭᱟᱹ ᱠᱚ ᱛᱮᱦᱮᱧ ᱜᱟᱯᱟᱞᱢᱟᱨᱟᱣ ᱦᱚᱦᱚ ᱞᱮᱱᱟ᱾ ᱟᱨ ᱟᱠᱚ ᱠᱚᱣᱟᱜ ᱦᱚᱸ ᱤᱪᱪᱷᱟ ᱛᱟᱦᱮᱸ ᱠᱟᱱᱟ ᱡᱮ ᱛᱮᱦᱮᱧ ᱜᱟᱯᱟᱞᱢᱟᱨᱟᱣ ᱦᱩᱭᱩᱜ ᱢᱟ, ᱟᱵᱚ ᱡᱟᱦᱟᱸ ᱜᱮ ᱟᱹᱫᱤᱵᱟᱹᱥᱤ ᱥᱚᱢᱟᱡᱟᱜ ᱥᱟᱢᱟᱡᱤᱠ ᱥᱚᱝᱜᱚᱴᱷᱚᱱ ᱠᱚ ᱢᱮᱱᱟᱜᱼᱟ, ᱡᱚᱛᱚ ᱥᱟᱢᱟᱡᱤᱠ ᱥᱚᱝᱜᱚᱴᱷᱚᱱ ᱨᱤᱱ ᱟᱹᱭᱩᱨᱤᱭᱟᱹ ᱠᱚᱣᱟᱜ ᱤᱪᱪᱷᱟ ᱛᱟᱦᱮᱸᱭᱟ ᱡᱮ ᱟᱵᱚ ᱵᱚ ᱜᱟᱯᱟᱞᱢᱟᱨᱟᱣᱟ ᱡᱮ ᱛᱮᱦᱮᱧ ᱱᱚᱜᱼᱚᱭ ᱡᱟᱦᱟᱸ ᱡᱟᱦᱮᱨ ᱜᱟᱲ ᱨᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱣᱟᱜ ᱛᱮᱦᱮᱧ ᱡᱟᱦᱟᱸ ᱯᱟᱥᱟᱬ, ᱩᱱᱠᱩᱣᱟᱜ ᱯᱨᱚᱛᱤᱠ ᱡᱟᱦᱟᱸ ᱠᱩᱢᱵᱽᱲᱩ ᱠᱟᱛᱮ ᱡᱟᱦᱟᱸ ᱦᱟᱹᱬᱩ ᱵᱚᱦᱚᱜ ᱟᱨ ᱦᱟᱹᱬᱩ ᱡᱷᱟᱸᱰᱟ ᱛᱮᱦᱮᱧ ᱵᱚᱞᱚᱭᱮᱱᱟ, ᱱᱚᱣᱟ ᱟᱹᱰᱤ ᱢᱟᱨᱟᱝ ᱢᱤᱫᱴᱟᱝ ᱫᱷᱟᱨᱢᱤᱠ ᱥᱚᱲᱚᱡᱚᱱᱛᱨᱚ ᱠᱟᱱᱟ᱾ ᱟᱵᱚᱨᱤᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱣᱟᱜ ᱛᱮᱦᱮᱧ ᱚᱯᱚᱢᱟᱱ ᱠᱟᱱᱟ᱾ ᱟᱨ ᱛᱮᱦᱮᱧ ᱟᱵᱚ ᱢᱟᱨᱟᱝ ᱵᱩᱨᱩ 5 ᱡᱟᱱᱩᱣᱟᱨᱤ 2023 ᱨᱮ ᱟᱹᱠᱷᱨᱤᱧ, ᱟᱨ ᱛᱮᱦᱮᱧ ᱟᱵᱚᱣᱟᱜ ᱡᱟᱦᱮᱨ ᱜᱟᱲ ᱨᱮ 144 ᱡᱟᱹᱨᱤ, ᱟᱨ ᱛᱮᱦᱮᱧ ᱟᱵᱚᱣᱟᱜ ᱡᱟᱦᱮᱨ ᱜᱟᱲ ᱨᱟᱹᱯᱩᱫ ᱵᱤᱠᱟᱥ ᱧᱩᱛᱩᱢ ᱛᱮ, ᱟᱨ ᱛᱮᱦᱮᱧ ᱟᱵᱚᱣᱟᱜ ᱥᱟᱨᱱᱟ ᱫᱷᱚᱨᱚᱢ ᱠᱳᱰ ᱢᱟᱱᱚᱛ ᱵᱟᱝ ᱧᱟᱢᱚᱜ᱾ ᱟᱫᱚ ᱱᱚᱜᱼᱚ ᱱᱚᱣᱟ ᱯᱮᱭᱟ ᱵᱤᱥᱚᱭ ᱤᱫᱤ ᱠᱟᱛᱮ ᱱᱚᱣᱟ ᱜᱟᱯᱟᱞᱢᱟᱨᱟᱣ ᱡᱚᱛᱚ ᱥᱚᱝᱜᱚᱴᱷᱚᱱ ᱠᱚᱣᱟᱜ ᱤᱪᱪᱷᱟ ᱛᱟᱦᱮᱸ ᱠᱟᱱᱟ᱾ ᱟᱨ ᱩᱱᱠᱩ ᱥᱚᱝᱜᱚᱴᱷᱚᱱ ᱠᱚ ᱢᱩᱫᱽ ᱨᱮᱫᱚ ᱠᱚ ᱦᱩᱭᱩᱜ ᱠᱟᱱᱟ ᱟᱵᱚ ᱟᱹᱭᱩᱨᱤᱭᱟᱹ ᱠᱚ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱨ ᱛᱮᱦᱮᱧ ᱟᱵᱚ ᱵᱷᱚᱸᱡᱽ ᱠᱷᱮᱨᱣᱟᱲ ᱡᱩᱢᱤᱫ ᱨᱤᱱ ᱟᱹᱭᱩᱨᱤᱭᱟᱹ ᱠᱚ, ᱟᱨ ᱛᱮᱦᱮᱧ ᱚᱞ ᱤᱱᱰᱤᱭᱟ ᱥᱟᱨᱱᱟ ᱫᱷᱚᱨᱚᱢ ᱪᱮᱢᱮᱫ ᱟᱥᱲᱟ ᱨᱤᱱ ᱟᱹᱭᱩᱨᱤᱭᱟᱹ, ᱟᱨ ᱚᱞ ᱤᱱᱰᱤᱭᱟ ᱢᱟᱹᱡᱷᱤ ᱯᱟᱨᱜᱟᱱᱟ ᱢᱟᱰᱣᱟ ᱯᱟᱦᱴᱟ ᱨᱤᱱ ᱟᱹᱭᱩᱨᱤᱭᱟᱹ, ᱚᱞ ᱤᱱᱰᱤᱭᱟ ᱥᱟᱨᱱᱟ ᱫᱷᱚᱨᱚᱢ ᱢᱟᱰᱣᱟ ᱯᱟᱦᱴᱟ ᱥᱮᱫ ᱨᱤᱱ ᱟᱹᱭᱩᱨᱤᱭᱟᱹ, ᱟᱨ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱ ᱟᱹᱭᱩᱨᱤᱭᱟᱹ᱾ ᱱᱤᱱᱟᱹᱜ ᱛᱮᱦᱮᱧ ᱱᱚᱣᱟ ᱡᱟᱹᱦᱤᱨᱟᱺᱜᱤ ᱠᱞᱟᱵᱽ ᱯᱟᱦᱴᱟ ᱥᱮᱫ ᱠᱷᱚᱱ ᱵᱟᱠᱷᱟᱱ ᱱᱟᱨᱟᱱᱰᱤ ᱢᱟᱹᱡᱷᱤ ᱯᱟᱨᱜᱟᱱᱟ ᱯᱟᱦᱴᱟ ᱥᱮᱫ ᱠᱷᱚᱱ ᱡᱟᱦᱟᱸ ᱯᱟᱹᱴᱭᱟᱹ ᱟᱴᱮᱫ ᱞᱮᱱᱟ, ᱱᱚᱣᱟ ᱨᱮ ᱥᱮᱴᱮᱨ ᱠᱚ ᱛᱟᱦᱮᱸᱭᱟ᱾ ᱟᱨ ᱱᱩᱠᱩ ᱠᱟᱛᱷᱟ ᱛᱮᱦᱮᱧ ᱠᱚ ᱮᱢ ᱠᱮᱜᱼᱟ ᱡᱮ ᱢᱟᱨᱟᱝ ᱵᱩᱨᱩ, ᱡᱟᱦᱮᱨ ᱜᱟᱲ ᱟᱨ ᱥᱟᱨᱱᱟ ᱫᱷᱚᱨᱚᱢ ᱛᱮᱦᱮᱧ ᱵᱟᱧᱪᱟᱣ ᱛᱮᱜᱮ ᱦᱩᱭᱩᱜᱼᱟ᱾ ᱟᱨ ᱥᱟᱨᱱᱟ ᱫᱷᱚᱨᱚᱢ ᱠᱳᱰ ᱧᱟᱢ ᱞᱮᱱ ᱮᱱᱟᱝ ᱡᱟᱦᱮᱨ ᱜᱟᱲ ᱦᱚᱸ ᱵᱟᱧᱪᱟᱜᱼᱟ, ᱟᱵᱚᱣᱟᱜ ᱯᱚᱨᱚᱢᱯᱚᱨᱟ, ᱟᱹᱨᱤᱪᱟᱹᱞᱤ, ᱨᱤᱛᱤ ᱨᱮᱣᱟᱡᱽ, ᱟᱵᱚᱣᱟᱜ ᱛᱮᱦᱮᱧ ᱢᱟᱨᱟᱝ ᱵᱩᱨᱩ ᱦᱚᱸᱭ ᱵᱟᱧᱪᱟᱜᱼᱟ᱾ ᱱᱚᱣᱟ ᱨᱮ ᱛᱮᱦᱮᱧ ᱥᱤᱫᱷᱟᱱᱛᱚ ᱨᱮᱠᱚ ᱦᱮᱡ ᱮᱱ ᱛᱟᱵᱚᱱᱟ, ᱵᱟᱝᱠᱷᱟᱱ ᱱᱚᱣᱟ ᱯᱷᱚᱭᱥᱞᱟ ᱵᱚ ᱤᱫᱤ ᱠᱮᱜᱼᱟ᱾ ᱟᱨ ᱱᱚᱣᱟ ᱦᱚᱸ ᱱᱚᱰᱮ ᱯᱷᱚᱭᱥᱞᱟᱭᱮᱱᱟ ᱡᱮ ᱛᱮᱦᱮᱧ ᱟᱹᱛᱩ ᱟᱹᱛᱩ ᱨᱮ ᱪᱟᱞᱟᱣ ᱠᱟᱛᱮ ᱡᱟᱦᱟᱸ ᱛᱤᱱᱟᱹᱜ ᱱᱩᱠᱩ ᱥᱚᱝᱜᱚᱴᱷᱚᱱ ᱨᱮᱱ ᱟᱹᱭᱩᱨᱤᱭᱟᱹ ᱠᱚ ᱦᱮᱡ ᱟᱠᱟᱱᱟ, ᱱᱩᱠᱩ ᱠᱚᱣᱟᱱ ᱛᱮᱜᱮ ᱯᱨᱚᱛᱮᱠ ᱟᱹᱛᱩ ᱨᱮ ᱱᱤᱛᱚᱜ ᱢᱤᱴᱤᱝ ᱦᱩᱭᱩᱜᱼᱟ᱾ ᱟᱵᱚᱨᱮᱱ ᱢᱟᱹᱡᱷᱤ ᱯᱟᱨᱜᱟᱱᱟ ᱱᱟᱭᱠᱮ ᱡᱚᱜᱚ ᱜᱚᱰᱮᱛ ᱥᱟᱞᱟᱜ ᱯᱨᱚᱛᱮᱠ ᱟᱵᱚ ᱡᱟᱦᱮᱨ ᱜᱟᱲ ᱵᱚᱸᱜᱟ ᱵᱩᱨᱩ ᱦᱚᱲᱟᱜ ᱟᱹᱛᱩ ᱪᱟᱞᱟᱣ ᱠᱟᱛᱮ ᱠᱚᱲᱟ ᱟᱨ ᱠᱩᱲᱤ ᱜᱤᱫᱟᱹᱨ ᱯᱤᱫᱟᱹᱨ ᱠᱚ ᱱᱚᱣᱟ ᱡᱟᱜᱽᱣᱟᱨ ᱠᱚᱣᱟ᱾ ᱱᱚᱣᱟ ᱦᱚᱸ ᱛᱮᱦᱮᱧ ᱱᱤᱥᱯᱚᱛᱤ ᱠᱚ ᱦᱟᱛᱟᱣ ᱠᱮᱜᱼᱟ᱾ ᱟᱨ ᱱᱚᱣᱟ ᱦᱚᱸ ᱛᱮᱦᱮᱧ ᱜᱷᱳᱥᱚᱱᱟ ᱨᱮᱱᱟᱜ ᱱᱚᱰᱮ ᱱᱤᱥᱯᱚᱛᱤ ᱦᱟᱛᱟᱣ ᱮᱱᱟ ᱡᱮ ᱦᱤᱡᱩᱜ ᱠᱟᱱ 20 ᱢᱮ 2026 ᱦᱤᱞᱳᱜ ᱟᱵᱚ ᱥᱟᱨᱚᱥᱠᱚᱬᱟ ᱵᱞᱚᱠ ᱜᱷᱮᱨᱟᱣ ᱞᱟᱹᱜᱤᱫ, ᱵᱟᱠᱷᱟᱱ ᱥᱟᱨᱚᱥᱠᱚᱬᱟ ᱵᱞᱚᱠ ᱨᱮ ᱢᱟᱨᱟᱝ ᱨᱮᱞᱤ ᱥᱟᱯᱲᱟᱣ ᱞᱟᱹᱜᱤᱫ ᱱᱤᱛᱚᱜ ᱟᱵᱚ ᱵᱚ ᱥᱟᱯᱲᱟᱜ ᱠᱟᱱᱟ᱾ ᱟᱵᱚᱨᱤᱱ ᱦᱚᱲ ᱵᱚ ᱥᱟᱯᱲᱟᱣ ᱠᱚᱣᱟ᱾ ᱟᱨ ᱚᱸᱰᱮ ᱠᱷᱚᱱ ᱛᱮᱦᱮᱧ ᱵᱷᱟᱨᱚᱛ ᱥᱚᱨᱠᱟᱨ, ᱵᱟᱠᱷᱟᱱ ᱛᱮᱦᱮᱧ ᱨᱟᱡᱽᱡᱚ ᱥᱚᱨᱠᱟᱨ, ᱡᱚᱛᱚ ᱥᱚᱨᱠᱟᱨ ᱛᱮᱦᱮᱧ ᱟᱵᱚ ᱚᱸᱰᱮ ᱠᱷᱚᱱ ᱦᱤᱞᱟᱹᱣ ᱠᱚᱨᱮᱱᱟᱜ, ᱨᱩᱠᱩ ᱠᱚᱨᱮᱱᱟᱜ ᱛᱮᱦᱮᱧ ᱟᱵᱚ ᱚᱸᱰᱮ ᱨᱮᱞᱤ ᱢᱟᱫᱽᱫᱷᱚᱢ ᱛᱮ ᱟᱵᱚᱣᱟᱜ ᱰᱤᱢᱟᱱᱰ ᱥᱟᱠᱟᱢ ᱮᱢ ᱢᱟᱫᱽᱫᱷᱚᱢ ᱛᱮ ᱟᱵᱚ ᱪᱮᱛᱟᱵᱚᱱᱤ ᱵᱚ ᱮᱢᱟ ᱠᱚᱣᱟ ᱡᱮ ᱟᱹᱰᱤ ᱞᱚᱜᱚᱱ ᱟᱞᱮᱭᱟᱜ ᱱᱚᱣᱟ ᱡᱟᱦᱟᱸ ᱢᱟᱨᱟᱝ ᱵᱩᱨᱩ ᱠᱚ ᱠᱩᱢᱵᱽᱲᱩᱭᱮᱱᱟ, ᱦᱟᱹᱬᱩ ᱵᱚᱦᱚᱜ ᱵᱚᱞᱚᱭᱮᱱᱟ, ᱱᱚᱣᱟ ᱪᱮᱛᱟᱱ ᱨᱮ CBI ᱛᱚᱫᱚᱱᱛᱚ ᱠᱟᱛᱮ ᱫᱩᱥᱤ ᱠᱚ ᱟᱨᱮᱥᱴᱚᱜ ᱢᱟ, ᱠᱚᱴᱷᱳᱨ ᱥᱟᱡᱟ ᱠᱚ ᱧᱟᱢ ᱢᱟ, ᱟᱨ ᱛᱮᱦᱮᱧ ᱟᱞᱮᱭᱟᱜ ᱡᱟᱦᱮᱨ ᱜᱟᱲ ᱥᱩᱨᱚᱠᱠᱷᱟᱜ ᱢᱟ, ᱟᱨ ᱟᱞᱮ ᱥᱟᱨᱱᱟ ᱫᱷᱚᱨᱚᱢ ᱠᱳᱰ ᱢᱟᱱᱚᱛ ᱞᱮ ᱧᱟᱢ ᱢᱟ᱾ ᱡᱩᱫᱤ ᱛᱮᱦᱮᱧ ᱱᱚᱣᱟ ᱟᱞᱮᱭᱟᱜ ᱫᱟᱹᱵᱤ ᱵᱟᱭ ᱥᱚᱯᱷᱚᱞᱚᱜᱼᱟ, ᱮᱱᱠᱷᱟᱱ ᱦᱤᱡᱩᱜ ᱠᱟᱱ ᱫᱤᱱ ᱨᱮ ᱯᱩᱨᱟᱹ ᱩᱲᱤᱥᱥᱟ ᱨᱮ, ᱯᱩᱨᱟᱹ ᱵᱷᱟᱨᱚᱛ ᱨᱮ ᱟᱞᱮ ᱞᱮ ᱥᱟᱯᱲᱟᱜᱼᱟ᱾ ᱨᱮᱞ ᱨᱳᱰ ᱪᱟᱠᱟ ᱯᱩᱨᱟᱹ ᱵᱷᱟᱨᱚᱛ ᱨᱮ ᱛᱮᱦᱮᱧ ᱞᱮ ᱯᱩᱨᱟᱹ ᱞᱮ, ᱢᱟᱱᱮ ᱞᱮ ᱚᱵᱚᱥᱛᱟ ᱞᱮ ᱠᱷᱟᱨᱟᱯ ᱛᱟᱭᱟ, ᱵᱚᱱᱫᱷ ᱞᱮ ᱵᱚᱲᱦᱮᱜᱼᱟ, ᱱᱚᱝᱠᱟᱱᱟᱜ ᱱᱤᱥᱯᱚᱛᱤ ᱦᱚᱸ ᱛᱮᱦᱮᱧ ᱟᱞᱮ ᱞᱮ ᱦᱟᱛᱟᱣ ᱟᱠᱟᱫᱼᱟ᱾ ᱟᱫᱚ ᱢᱟ ᱛᱮᱦᱮᱧ ᱱᱚᱰᱮ ᱠᱷᱚᱱ ᱦᱚᱸ ᱱᱚᱣᱟ ᱥᱚᱱᱫᱮᱥ ᱞᱮ ᱮᱢᱚᱜ ᱠᱟᱱᱟ, ᱦᱤᱡᱩᱜ ᱠᱟᱱ 20 ᱢᱮ 2026 ᱦᱤᱞᱳᱜ ᱛᱮ ᱯᱨᱚᱛᱮᱠ ᱟᱹᱛᱩ ᱠᱷᱚᱱ ᱵᱚ ᱥᱟᱯᱲᱟᱜ ᱢᱟ᱾ ᱛᱮᱦᱮᱧ ᱦᱟᱡᱟᱨ ᱦᱟᱡᱟᱨ ᱦᱚᱲ ᱛᱮᱦᱮᱧ ᱟᱵᱚ ᱱᱚᱣᱟ ᱨᱮᱞᱤ ᱨᱮ ᱥᱟᱢᱤᱞᱚᱜ ᱞᱟᱹᱜᱤᱫ ᱛᱮ ᱟᱵᱚᱨᱤᱱ ᱢᱟᱨᱟᱝ ᱵᱩᱨᱩ, ᱡᱟᱦᱮᱨ ᱟᱭᱳ, ᱥᱟᱨᱱᱟ ᱫᱷᱚᱨᱚᱢ ᱠᱚᱣᱟᱜ ᱱᱮᱭᱟᱭ ᱟᱨ ᱥᱩᱨᱚᱠᱠᱷᱟ ᱞᱟᱹᱜᱤᱫ ᱛᱮ ᱥᱟᱱᱟᱢ ᱠᱚ ᱡᱚᱦᱟᱨ᱾